ये दोगे? यार, पुरस्कार भी तो एक, दो, तीन। ᱚᱠᱟ ᱞᱮᱠᱟ? ᱟᱜᱟᱢ ᱧᱩᱛᱟᱹᱛ ᱮᱱᱟ᱾ ᱡᱟᱦᱟᱸ ᱥᱮᱫ ᱛᱮᱠᱚ ᱥᱩᱨᱟ, ᱥᱤᱵᱤᱞ ᱥᱟᱹᱜᱟᱹᱭ ᱪᱟᱵᱟᱭᱮᱱᱟ᱾ ᱟᱜᱟᱢ ᱧᱩᱛᱟᱹᱛ ᱮᱱᱟ᱾ ᱪᱮᱭᱟᱨ ᱨᱮᱫᱚ 50 ᱴᱟᱠᱟ ᱟᱨ ᱚᱛ ᱨᱮᱫᱚ 20 ᱴᱟᱠᱟ᱾ ᱟᱨ ᱵᱟᱝᱠᱷᱟᱱ ᱟᱞᱮᱨᱮᱱ ᱠᱚᱢᱤᱴᱤ ᱠᱚᱲᱟ ᱠᱚ ᱪᱟᱞᱟᱣ ᱠᱟᱛᱮ ᱚᱱᱟ ᱫᱚᱠᱚ ᱛᱩᱞ ᱥᱟᱦᱟ ᱠᱟᱜᱼᱟ᱾ ᱥᱟᱱᱟᱢ ᱠᱚᱜᱮ ᱡᱚᱦᱟᱨ, ᱤᱧ ᱜᱮ ᱢᱩᱱᱟᱹ ᱢᱟᱨᱰᱤ, ᱟᱨ ᱛᱮᱦᱮᱧ ᱫᱚ ᱡᱟᱦᱟᱸ ᱞᱮᱠᱟ ᱜᱮ ᱱᱟᱜ ᱵᱚᱱ ᱦᱮᱡ ᱥᱮᱴᱮᱨ ᱟᱠᱟᱱᱟ ᱠᱩᱢᱤᱨᱢᱩᱰᱤ ᱟᱹᱛᱩ ᱛᱮ, ᱟᱥᱱᱟ ᱥᱩᱨ ᱱᱟᱦᱟᱜ᱾ ᱟᱨ ᱡᱟᱦᱟᱱᱟᱜ ᱠᱚ ᱢᱮᱱᱟ ᱯᱟᱛᱟ ᱟᱥᱱᱟ ᱥᱩᱨ ᱠᱩᱢᱤᱨᱢᱩᱰᱤ, ᱱᱚᱰᱮᱱᱟᱜ ᱥᱯᱳᱨᱴᱥ ᱦᱩᱭᱩᱜ ᱠᱟᱱᱟ᱾ ᱟᱫᱚ ᱪᱮᱫ ᱪᱮᱫ ᱱᱟᱦᱟᱜ ᱤᱵᱷᱮᱱᱴ ᱠᱚ ᱢᱮᱱᱟᱜᱼᱟ, ᱟᱨ ᱵᱟᱝ ᱪᱮᱫ ᱠᱚ ᱠᱷᱮᱞ ᱢᱮᱱᱟᱜᱼᱟ, ᱚᱱᱟ ᱠᱚᱵᱚᱱ ᱧᱮᱞᱟ᱾ ᱧᱮᱞ ᱟᱵᱚᱱ ᱱᱟᱦᱟᱜ ᱪᱮᱫ ᱞᱮᱠᱟ ᱵᱷᱤᱲ ᱠᱚ, ᱛᱤᱱᱟᱹᱜ ᱜᱟᱱ ᱠᱷᱮᱞ ᱠᱚ ᱢᱮᱱᱟᱜᱼᱟ᱾ ᱟᱨ ᱰᱨᱟᱢᱟ ᱱᱟᱦᱟᱜ ᱢᱮᱱᱟᱜᱼᱟ, ᱚᱱᱟ ᱫᱚ ᱢᱩᱪᱟᱹᱫ ᱨᱤᱧ ᱞᱟᱹᱭ ᱟᱵᱚᱱᱟ ᱛᱟᱵᱚᱱ ᱪᱮᱫ ᱰᱨᱟᱢᱟ ᱠᱚ ᱢᱮᱱᱟᱜᱼᱟ᱾ ᱟᱨ ᱱᱤᱛᱚᱜ ᱫᱚ ᱵᱚᱞᱚ ᱤᱫᱤᱜ ᱠᱟᱱᱟ ᱵᱚᱱ ᱵᱟᱹᱭ ᱵᱟᱹᱭ ᱛᱮ᱾ ᱟᱨ ᱡᱷᱟᱹᱞᱤᱭᱮᱱᱟ, ᱡᱷᱟᱹᱞᱤ᱾ ᱯᱨᱚᱛᱷᱚᱢ ᱞᱮᱠᱟ ᱛᱮᱜᱮ ᱱᱟᱦᱟᱜ ᱢᱮᱱᱟᱜᱼᱟ ᱵᱟᱞᱤᱠᱟ ᱢᱟᱱᱚᱝᱠᱚᱨ ᱫᱚ ᱛᱤᱱᱟᱹᱜ ᱢᱤᱴᱟᱨ ᱚᱱᱟ ᱵᱟᱹᱧ ᱟᱸᱡᱚᱢ ᱟᱠᱟᱫ ᱛᱟᱵᱚᱱᱟ, ᱚᱱᱟᱛᱮ ᱵᱟᱹᱧ ᱞᱟᱹᱭ ᱴᱷᱟᱹᱣᱠᱟᱹ ᱫᱟᱲᱮᱭᱟᱜ ᱠᱟᱱᱟ᱾ ᱮᱦᱚᱵ ᱩᱛᱟᱹᱨ ᱠᱟᱱᱟ, ᱫᱮᱞᱟ ᱵᱚᱱ᱾ ᱮᱱᱠᱷᱟᱱ ᱱᱚᱰᱮ ᱠᱚᱢᱤᱴᱤ ᱨᱮᱱᱟᱜ ᱥᱟᱹᱜᱟᱹᱭ ᱫᱚ ᱦᱩᱭᱱᱟ ᱟᱯᱮᱭᱟᱜ ᱟᱹᱛᱩ ᱧᱩᱛᱩᱢ ᱥᱟᱶᱛᱮ ᱠᱞᱟᱵᱽ᱾ First round complete. ରହିଲା ଚାରି ରାଉଣ୍ଡ। ଏକ ରାଉଣ୍ଡ ସରି ଯାଇଛି, ଦୁଇ ରାଉଣ୍ଡ ଚାଲିଛି, ଦୁଇ ରାଉଣ୍ଡ କମ୍ପ୍ଲିଟ ହୋଇଯାଇଛି, କେବଳ ରହିଲା ତିନି ରାଉଣ୍ଡ। ᱟᱨ ᱩᱱᱤ ᱦᱚᱸ ᱛᱟᱭᱚᱢ ᱦᱚᱪᱚᱭᱮᱱᱟᱞᱤᱧ᱾ ᱛᱤᱱᱟᱹᱜ? ଲାଷ୍ଟ ରାଉଣ୍ଡ, ବର୍ତ୍ତମାନ ଲାଷ୍ଟ ରହିଛି। ସରିଯାଇଛି, ପାଞ୍ଚ ରାଉଣ୍ଡ କମ୍ପ୍ଲିଟ ହେଇଯାଇଛି। ହ୍ୟାଲୋ, ହ୍ୟାଲୋ, ଏଇ ଝିଅମାନେ ଟିକେ ପଳେଇ ଆସ ପଡ଼ିଆ ଭିତରକୁ। ᱦᱳᱭ, ᱡᱟᱦᱟᱸ ᱱᱤᱛᱚᱜ ᱚᱱᱟ ᱫᱟᱹᱲ ᱦᱩᱭ ᱞᱮᱱᱟ, ᱚᱱᱟ ᱨᱮᱱᱟᱜ ᱱᱩᱠᱤᱱ ᱫᱚ ᱯᱨᱟᱭᱤᱡᱽ ᱠᱤᱱ ᱧᱟᱢ ᱠᱟᱫᱟ᱾ ᱱᱩᱠᱤᱱ ᱫᱚ ᱥᱮᱠᱮᱱᱰ ᱯᱨᱟᱭᱤᱡᱽ ᱛᱟᱹᱠᱤᱱ᱾ ᱜᱮᱥ ᱢᱚᱦᱳᱫᱚᱭ᱾ ᱱᱤᱛᱚᱜ ᱡᱟᱦᱟᱸ ᱵᱚᱱ ᱧᱮᱞᱮᱫ ᱠᱚᱣᱟ, ᱱᱩᱠᱩ ᱫᱚ ᱱᱟᱦᱟᱜ ᱚᱝᱠᱚ ᱠᱚᱥᱟ᱾ ᱟᱨ ᱱᱤᱱᱟᱹᱜ ᱥᱟᱸᱜᱮ ᱠᱚ ᱯᱟᱨᱴᱤᱥᱤᱯᱮᱴ ᱟᱠᱟᱫᱼᱟ᱾ ᱟᱨ ᱠᱟᱜᱚᱡᱽ ᱫᱚ ᱱᱟᱦᱟᱜ ᱱᱚᱣᱟ ᱯᱟᱥᱴᱟ ᱨᱮ ᱢᱮᱱᱟᱜᱼᱟ, ᱛᱚ ᱚᱱᱛᱮ ᱱᱟᱦᱟᱜ ᱵᱚᱱ ᱪᱟᱞᱟᱜ ᱠᱟᱱᱟ᱾ ᱱᱚᱰᱮ ᱠᱚ ᱦᱮᱡ ᱮᱱᱟ᱾ ᱟᱨᱮ᱾ ᱦᱮᱸ᱾ ᱮ, ᱵᱚᱛᱚᱨ ᱠᱚ ᱟᱥᱚᱱᱛᱩ᱾ ᱦᱮᱞᱳ᱾ ᱟᱨ ᱠᱚ ᱡᱟᱦᱟᱸ ᱠᱚ ᱦᱟᱞᱟᱝ ᱟᱹᱜᱩ ᱠᱮᱜᱼᱟ, ᱚᱸᱰᱮ ᱠᱷᱚᱱ ᱜᱮ ᱯᱨᱚᱛᱷᱚᱢ ᱥᱛᱷᱟᱱ᱾ ᱱᱚᱛᱮ ᱨᱮᱠᱚ ᱚᱞᱮᱜᱼᱟ᱾ ᱯᱨᱚᱛᱷᱚᱢ ᱥᱳᱱᱟᱯᱩᱨᱤ, ᱯᱷᱟᱨᱥᱴ ᱥᱳᱱᱟᱯᱩᱨᱤ, ᱥᱮᱠᱮᱱᱰ ᱥᱳᱱᱟᱯᱩᱨᱤ᱾ ᱱᱚᱛᱮ ᱨᱮ ᱱᱤᱱᱟᱹᱜ ᱫᱟᱹᱲ ᱨᱮᱫᱚ ᱠᱚ ᱧᱟᱢ ᱞᱮᱜᱼᱟ᱾ ᱟᱨ ᱵᱟᱫ ᱵᱟᱹᱠᱤ ᱫᱚ ᱛᱤᱱᱟᱹᱜ ᱜᱟᱱ ᱜᱤᱫᱽᱨᱟᱹ ᱠᱚᱫᱚ ᱵᱟᱠᱚ ᱧᱟᱢ ᱞᱮᱜᱼᱟ᱾ ଏହା ମଧ୍ୟ ପୁରସ୍କାର ବିତରଣ କରିଛନ୍ତି ଆମ କମିଟିର। ᱦᱳᱭ, ᱱᱤᱛᱚᱜᱟᱜ ᱠᱷᱮᱞ ᱫᱚ ᱱᱟᱦᱟᱜ ᱡᱩᱵᱚᱛᱤᱭᱟᱜ ᱢᱤᱭᱩᱡᱤᱠᱟᱞ ᱪᱮᱭᱟᱨ᱾ ᱱᱚᱣᱟ ᱨᱮᱫᱚ ᱠᱮᱵᱚᱞ ᱥᱟᱹᱲᱤ ᱵᱟᱞᱟ ᱜᱮᱠᱚ ᱮᱞᱟᱣᱼᱟ᱾ ᱰᱟᱺᱜᱩᱣᱟᱹ ᱫᱚ ᱵᱟᱹᱦᱩ ᱠᱩᱲᱤ ᱛᱟᱭ, ᱠᱤᱱᱛᱩ ᱥᱟᱹᱲᱤ ᱫᱚᱨᱠᱟᱨ᱾ ᱥᱟᱹᱲᱤ ᱠᱟᱛᱮᱫ ᱜᱮ ᱱᱚᱣᱟ ᱜᱚᱲᱟ ᱵᱚᱞᱚ ᱫᱟᱲᱮᱭᱟᱜᱼᱟ, ᱢᱤᱭᱩᱡᱤᱠᱟᱞ ᱪᱮᱭᱟᱨ ᱮᱱᱮᱡ ᱫᱟᱲᱮᱭᱟᱜᱼᱟ᱾ ᱟᱨ ᱚᱱᱟ ᱨᱮᱱᱟᱜ ᱯᱨᱟᱭᱤᱡᱽ ᱫᱚ ᱦᱩᱭᱩᱜ ᱠᱟᱱᱟ ᱱᱟᱦᱟᱜ ᱯᱷᱟᱨᱥᱴ, ᱥᱮᱠᱮᱱᱰ ᱥᱳᱱᱟᱯᱩᱨᱤ᱾ ᱦᱮᱸ, ᱡᱟᱦᱟᱸ ᱵᱚᱱ ᱧᱮᱞᱮᱫ ᱠᱤᱱᱟ᱾ ᱞᱚᱜᱚᱱ ᱫᱷᱟᱨᱟ ᱵᱚᱞᱚᱱ ᱢᱟ, ᱞᱚᱜᱚᱱ ᱫᱷᱟᱨᱟ ᱵᱚᱱ ᱠᱷᱮᱞᱳᱭᱟ᱾ ᱡᱩᱵᱚᱛᱤ ᱫᱚ ᱢᱤᱭᱩᱡᱤᱠᱟᱞ ᱪᱮᱭᱟᱨ᱾ ᱱᱚᱣᱟ ᱮᱱᱮᱡ ᱨᱮ ᱡᱟᱦᱟᱸ ᱛᱤᱱᱟᱹᱜ ᱵᱟᱹᱦᱩ ᱠᱩᱲᱤ ᱨᱮ, ᱰᱟᱺᱜᱩᱣᱟᱹ ᱠᱩᱲᱤ ᱠᱚ, ᱥᱟᱹᱨᱤ ᱠᱟᱛᱮ ᱜᱮ ᱱᱟᱦᱟᱜ ᱱᱚᱰᱮ ᱫᱚᱠᱚ ᱮᱞᱟᱣᱟ᱾ ᱟᱨ ᱱᱚᱣᱟ ᱨᱮᱫᱚ ᱱᱟᱦᱟᱜ ᱫᱚᱦᱲᱟ ᱱᱚᱣᱟ ᱥᱳᱱᱟᱯᱩᱨᱤ, ᱯᱷᱟᱨᱥᱴ, ᱥᱮᱠᱮᱱᱰ ᱥᱳᱱᱟᱯᱩᱨᱤ ᱫᱚᱦᱚ ᱟᱠᱟᱱᱟ᱾ ᱟᱹᱰᱤ ᱞᱚᱜᱚᱱ ᱚᱰᱚᱠᱚᱜ ᱯᱮ᱾ ᱞᱚᱜᱚᱱ ᱫᱷᱟᱨᱟ, ᱵᱮᱥᱤ ᱥᱚᱢᱚᱭ ᱵᱟᱝᱟ, ᱠᱮᱵᱚᱞ ᱟᱨ 30 ᱥᱮᱠᱮᱱᱰ ᱮᱢᱚᱜ ᱠᱟᱱᱟ᱾ ᱚᱱᱟ ᱯᱚᱨᱮ ᱥᱴᱟᱨᱴ ᱠᱚᱨᱟ, ᱥᱚᱢᱚᱭ ᱦᱚᱸ ᱵᱟᱞᱮ ᱢᱟᱱᱟᱣ ᱡᱮ ᱟᱯᱮ ᱯᱮ ᱦᱤᱡᱩᱜ ᱠᱟᱱᱟ ᱢᱮᱱᱛᱮ ᱫᱚ᱾ ᱠᱮᱵᱚᱞ 30 ᱥᱮᱠᱮᱱᱰ᱾ 30 ᱥᱮᱠᱮᱱᱰ ᱦᱩᱭ ᱠᱷᱟᱱ ᱫᱚ ᱥᱴᱟᱨᱴ ᱦᱩᱭᱩᱜᱼᱟ ᱢᱤᱭᱩᱡᱤᱠ᱾ ᱱᱚᱣᱟ ᱛᱟᱭᱚᱢ ᱮᱱᱮᱡ᱾ ᱦᱟᱲᱟᱢ ᱦᱚᱲ ᱵᱤᱨᱥᱟ ᱢᱩᱱᱰᱟᱹ᱾ ᱦᱳᱭ, ᱦᱳᱭ᱾ ᱱᱚᱣᱟ ᱛᱟᱭᱚᱢ ᱮᱱᱮᱡ ᱦᱟᱲᱟᱢ ᱦᱚᱲ ᱠᱚᱣᱟᱜ 200 ᱢᱤᱴᱟᱨ ᱫᱟᱹᱲ, ᱡᱟᱦᱟᱸ ᱛᱤᱱᱟᱹᱜ ᱜᱮ ᱦᱟᱲᱟᱢ ᱦᱚᱲ ᱵᱚᱭᱦᱟ ᱠᱚ ᱡᱩᱫᱤ ᱱᱚᱣᱟ ᱮᱱᱮᱡ ᱨᱮ ᱟᱬᱜᱚ ᱥᱟᱱᱟᱭᱮᱫ ᱵᱚᱱᱟ ᱦᱮᱯᱨᱟᱣ ᱨᱮ, ᱤᱱᱟᱹ ᱠᱷᱟᱱ ᱟᱯᱮ ᱟᱹᱰᱤ ᱥᱟᱺᱦᱤᱡ, ᱟᱹᱰᱤ ᱞᱚᱜᱚᱱ ᱥᱟᱺᱦᱤᱡ ᱨᱮᱰ ᱨᱮᱯᱮ ᱛᱟᱦᱮᱱᱟ᱾ ᱳᱠᱮ, ᱟᱵᱚᱨᱮᱱ ᱠᱷᱮᱞᱳᱰ ᱨᱮᱰᱤ᱾ ᱱᱤᱛᱚᱜ ᱫᱚ ᱤᱱᱟᱹᱜ ᱜᱮ ᱢᱤᱭᱩᱡᱤᱠ ᱵᱚᱱ ᱥᱴᱟᱨᱴᱟ᱾ ᱨᱮᱰᱤ ᱜᱮ ᱡᱮᱢᱚᱱ? Music start. ᱱᱤᱛᱚᱜ ᱫᱚ ᱱᱟᱦᱟᱜ ᱡᱩᱣᱟᱹᱱ ᱠᱩᱲᱤ ᱠᱚ ᱟᱨ ᱵᱟᱝ ᱵᱟᱹᱦᱩ ᱠᱩᱲᱤ ᱠᱚᱣᱟᱜ, ᱡᱟᱦᱟᱸᱭ ᱱᱟᱦᱟᱜ ᱠᱚ ᱥᱟᱹᱲᱤ ᱠᱚᱜᱼᱟ, ᱠᱮᱵᱚᱞ ᱩᱱᱠᱩ ᱜᱮᱠᱚ ᱯᱟᱨᱴᱤᱥᱤᱯᱮᱴ ᱫᱟᱲᱮᱭᱟᱜᱼᱟ ᱱᱚᱣᱟ ᱢᱮᱡᱤᱠ ᱪᱮᱭᱟᱨ ᱨᱮᱫᱚ᱾ ᱟᱨ ᱱᱚᱜᱼᱚ ᱱᱚᱝᱠᱟ ᱪᱟᱹᱞᱩ ᱠᱟᱱᱟ ᱯᱟᱹᱪᱷᱞᱟᱹ ᱥᱮᱫ, ᱡᱟᱦᱟᱸ ᱛᱤᱱᱟᱹᱜ ᱠᱚ ᱥᱟᱹᱲᱤ ᱟᱠᱟᱱᱟ ᱩᱱᱠᱩ ᱜᱮᱠᱚ ᱵᱷᱟᱜᱽ ᱠᱚ ᱦᱟᱛᱟᱣ ᱫᱟᱲᱮᱭᱟᱜᱼᱟ᱾ ᱟᱨ ᱚᱱᱠᱟ ᱵᱤᱱᱟᱹ ᱥᱟᱹᱲᱤ ᱠᱚᱫᱚ ᱵᱷᱟᱜᱽ ᱫᱚ ᱵᱟᱠᱚ ᱦᱟᱛᱟᱣ ᱫᱟᱲᱮᱭᱟᱜᱼᱟ᱾ ᱛᱟᱲᱟᱢ ᱤᱫᱤᱜ ᱟᱠᱚ ᱱᱚᱜᱼᱚ ᱱᱚᱝᱠᱟ᱾ ᱪᱟᱸᱫᱚ ᱨᱟᱠᱟᱵ ᱯᱟᱥᱴᱟ ᱡᱟᱦᱟᱸ ᱢᱟᱛᱠᱚᱢ ᱫᱟᱨᱮ ᱢᱮᱱᱟᱜᱼᱟ᱾ ᱩᱱᱠᱩ ᱵᱟᱠᱚ ᱧᱟᱢ ᱞᱮᱫᱼᱟ᱾ ᱦᱟᱱᱮ ᱵᱤᱴᱤ ᱜᱤᱫᱽᱨᱟᱹ ᱵᱟᱭ ᱧᱟᱢ ᱞᱮᱫᱼᱟ᱾ ᱱᱚᱣᱟ ᱯᱟᱥᱴᱟ ᱨᱮᱱᱟᱜ ᱠᱩᱲᱤ ᱵᱚᱭᱦᱟ ᱠᱚᱣᱟᱜ ᱠᱟᱱᱟ, ᱚᱱᱟ ᱦᱤᱥᱟᱹᱵ ᱛᱮ ᱟᱯᱮ ᱡᱟᱭᱜᱟ᱾ ᱦᱮᱸ᱾ ᱦᱩᱭᱱᱟ, ᱪᱟᱵᱟᱭᱮᱱᱟ, ᱚᱸᱰᱮ ᱯᱮᱭᱟ ᱜᱮ ᱥᱟᱨᱮᱡ ᱮᱱᱟ ᱛᱚ᱾ ᱦᱚᱸ, ᱟᱹᱵᱤᱱ ᱵᱟᱱᱟᱨ ᱱᱚᱰᱮ ᱢᱮᱡᱤᱠ ᱪᱮᱭᱟᱨ ᱵᱚᱱ ᱧᱮᱞ ᱠᱮᱜᱼᱟ, ᱚᱱᱟ ᱨᱮᱫᱚ ᱱᱟᱦᱟᱜ ᱱᱩᱠᱤᱱ ᱯᱷᱟᱥᱴ ᱥᱮᱠᱮᱱᱰ ᱱᱤᱛᱚᱜ ᱫᱚᱠᱤᱱ ᱵᱟᱪᱷᱟᱣ ᱠᱟᱱᱟ᱾ ᱟᱨ ᱡᱟᱦᱟᱸᱭ ᱱᱟᱦᱟᱜ ᱱᱤᱛᱚᱜ ᱫᱷᱤᱨᱤ ᱢᱟᱲᱟᱝ ᱮ ᱥᱮᱴᱮᱨᱚᱜᱼᱟ, ᱩᱱᱤ ᱜᱮ ᱱᱟᱦᱟᱜ ᱯᱷᱟᱥᱴ ᱯᱨᱟᱭᱤᱡᱽ, ᱟᱨ ᱵᱟᱠᱷᱟᱱ ᱫᱚ ᱥᱮᱠᱮᱱᱰ ᱯᱨᱟᱭᱤᱡᱽ ᱡᱟᱦᱟᱸᱭ ᱛᱟᱭᱱᱚᱢᱚᱜᱼᱟ᱾ ᱛᱚ ᱱᱩᱠᱤᱱ ᱱᱟᱦᱟᱜ ᱠᱤᱱ ᱦᱚᱠᱫᱟᱨ ᱠᱤᱱ ᱵᱮᱱᱟᱣ ᱠᱟᱱᱟ ᱯᱨᱟᱭᱤᱡᱽ ᱨᱮᱱᱟᱜ᱾ ᱟᱨ ᱱᱩᱠᱤᱱ ᱛᱚᱨᱟ᱾ ᱟᱨ ᱱᱤᱛᱚᱜ ᱚᱠᱚᱭ ᱠᱤᱱ ᱯᱷᱟᱥᱴ ᱥᱮᱠᱮᱱᱰᱚᱜ ᱠᱟᱱᱟ, ᱧᱮᱞᱮᱫ ᱠᱤᱱᱟ ᱱᱟᱦᱟᱜ ᱵᱚᱱ᱾ ᱡᱟᱦᱟᱸ ᱠᱷᱮᱞ ᱦᱩᱭ ᱞᱮᱱᱟ, ᱚᱱᱟ ᱨᱮᱫᱚ ᱱᱟᱜ ᱱᱩᱠᱤᱱ ᱠᱤᱱ ᱯᱷᱟᱥᱴ ᱮᱱᱟ ᱟᱨ ᱱᱩᱠᱤᱱ ᱫᱚ ᱱᱟᱜ ᱠᱤᱱ ᱥᱮᱠᱮᱱᱰ ᱮᱱᱟ᱾ ᱱᱤᱛᱚᱜ ᱫᱚ ᱱᱟᱜ ᱢᱮᱱᱟᱜᱼᱟ ᱦᱟᱲᱟᱢ ᱦᱚᱲ ᱠᱚᱣᱟᱜ ᱫᱟᱹᱲ ᱦᱮᱯᱨᱟᱣ, 200 ᱢᱤᱴᱟᱨ᱾ ᱟᱨ ᱱᱚᱣᱟ ᱨᱮ ᱛᱤᱱᱟᱹᱜ ᱜᱟᱱ ᱠᱚ ᱯᱟᱨᱴᱤᱥᱤᱯᱮᱴ, ᱚᱱᱟ ᱠᱚᱵᱚᱱ ᱧᱮᱞᱟ, ᱚᱠᱚᱭ ᱠᱚ ᱫᱟᱲᱮᱭᱟᱜ ᱠᱟᱱᱟ, ᱚᱱᱟ ᱠᱚᱦᱚᱸ ᱱᱟᱜ ᱵᱚᱱ ᱧᱮᱞᱟ᱾ ᱟᱨ ᱱᱩᱠᱩ ᱠᱚ ᱟᱬᱜᱚ ᱟᱠᱟᱱᱟ᱾ ᱢᱤᱭᱩᱡᱤᱠ ᱱᱟᱥᱮ ᱥᱞᱳ ᱫᱷᱟᱨᱟ, ᱢᱤᱭᱩᱡᱤᱠ ᱥᱤᱥᱴᱮᱢ ᱱᱟᱥᱮ ᱥᱞᱳ ᱫᱷᱟᱨᱟ᱾ ᱱᱤᱱᱟᱹᱜ ᱱᱟᱜ ᱠᱚ ᱚᱰᱚᱠ ᱟᱠᱟᱱᱟ᱾ ᱵᱟᱨ ᱫᱷᱟᱣ ᱫᱟᱹᱲ ᱢᱟ᱾ 200᱾ ᱱᱚᱣᱟ ᱫᱚ ᱵᱟᱨ ᱫᱷᱟᱣ ᱨᱟᱣᱩᱱᱰ ᱦᱩᱭᱩᱜᱼᱟ᱾ ᱚᱱᱟ ᱫᱚ ᱚᱱᱞᱤ ᱦᱟᱲᱟᱢ ᱦᱚᱲ ᱠᱚᱣᱟᱜ᱾ ᱠᱚᱲᱟ ᱠᱚᱣᱟᱜ ᱢᱟ ᱟᱹᱰᱤ ᱜᱟᱱ ᱵᱚᱱ ᱧᱮᱞ ᱠᱮᱫ, ᱱᱤᱛᱚᱜ ᱫᱚ ᱦᱟᱲᱟᱢ ᱠᱚᱣᱟᱜ ᱢᱤᱫ ᱫᱷᱟᱣ, ᱢᱮᱱᱫᱚ ᱦᱟᱲᱟᱢ ᱵᱟᱵᱟ ᱛᱟᱠᱚᱣᱟᱜ ᱢᱤᱫ ᱫᱷᱟᱣ ᱵᱚᱱ ᱧᱮᱞ ᱞᱮᱜᱮ᱾ ᱟᱨ ᱚᱱᱟ ᱤᱫᱤ ᱠᱟᱛᱮ ᱞᱚᱜᱚᱱᱚᱜ ᱢᱮ᱾ ହଁ, ଏହାର ପରବର୍ତ୍ତୀ ଖେଳ, ଏହାର ପରବର୍ତ୍ତୀ ଖେଳ। ᱧᱮᱞ ᱠᱚᱢᱟ, ᱚᱠᱚᱭ ᱚᱠᱟ ᱞᱮᱠᱟ ᱠᱚ ᱫᱟᱹᱲᱟ, ᱚᱠᱟ ᱞᱮᱠᱟ ᱠᱨᱚᱥ ᱮᱫᱟ ᱠᱚ, ᱪᱤᱠᱟᱹᱭᱟ ᱠᱚ, ᱚᱱᱟ ᱧᱮᱞ ᱠᱚᱢᱟ᱾ ᱱᱤᱭᱟᱹ ᱯᱚᱨᱮ ᱫᱚ ᱵᱟᱹᱦᱩ ᱠᱩᱲᱤ ᱠᱚᱣᱟᱜ 200 ᱢᱤᱴᱟᱨ ᱫᱟᱹᱲ᱾ ᱤᱱᱟᱹᱜ ᱥᱟᱸᱜᱮ ᱠᱚ ᱚᱰᱚᱠ ᱟᱠᱟᱱᱟ᱾ ᱦᱟᱯᱮ, ᱦᱟᱯᱮ, ᱦᱟᱯᱮ᱾ ᱢᱟᱲᱟᱝ ᱥᱮᱫ ᱠᱚᱭᱚᱜ ᱯᱮ, ᱯᱟᱹᱪᱷᱞᱟᱹ ᱫᱚ ᱵᱟᱝᱟ, ᱢᱟᱲᱟᱝ ᱥᱮᱫ ᱠᱚᱭᱚᱜ ᱠᱟᱜ ᱯᱮ᱾ ᱦᱮᱸ᱾ ᱢᱤᱫ ᱫᱷᱟᱣ ᱜᱮ᱾ ବୃଦ୍ଧ ବିଭାଗର 200 ମିଟର ଦୌଡ଼। ᱛᱤᱱ ᱡᱚᱱ, ᱛᱤᱱ ᱡᱚᱱ ᱠᱚ ᱥᱤᱞᱮᱠᱥᱚᱱ? ᱯᱨᱚᱛᱷᱚᱢ᱾ ᱯᱮ ᱦᱚᱲ ᱠᱚ ᱥᱤᱞᱮᱠᱥᱚᱱ, ᱧᱮᱞ ᱠᱚᱣᱟ ᱵᱚᱱ ᱚᱠᱚᱭ᱾ ᱯᱨᱚᱛᱷᱚᱢ᱾ ᱮᱠ, ᱫᱩᱭ, ᱛᱤᱱ᱾ ᱢᱟᱱᱮ ᱦᱚᱲ ᱱᱟᱜ ᱠᱚ ᱥᱟᱸᱜᱮ ᱤᱫᱤ ᱛᱮ ᱱᱟᱜ ᱵᱟᱨ ᱯᱷᱮᱡ ᱜᱮᱭᱟ ᱠᱚ᱾ ᱚᱠᱟ ᱞᱮᱠᱟ? ᱟᱨᱮ! ᱚᱱᱟ ᱫᱚ ᱵᱟᱝ ᱠᱟᱱᱟ, ᱚᱱᱟ ᱫᱚ ᱵᱟᱝ ᱠᱟᱱᱟ᱾ ᱚᱱᱟ ᱜᱟᱞᱟᱛ ᱜᱮᱭᱟ, ᱦᱤᱡᱩᱜ ᱯᱮ, ᱦᱤᱡᱩᱜ ᱯᱮ᱾ ᱵᱟᱦᱨᱮ ᱨᱮ ᱦᱩᱥᱤᱞ ᱵᱟᱡᱟᱜ ᱠᱟᱱᱟ, ᱚᱱᱟ ᱫᱚ ᱵᱟᱝ ᱜᱮ᱾ ᱥᱩᱨ ᱨᱮ ᱦᱩᱥᱤᱞ ᱵᱟᱡᱟᱜ, ᱥᱟᱺᱜᱤᱧ ᱨᱮ ᱫᱚ ᱴᱷᱤᱠᱟᱹᱜ ᱜᱮᱭᱟ᱾ ହଁ, ବୃଦ୍ଧ ବିଭାଗର 200 ମିଟର ଦୌଡ଼ରେ ପ୍ରଥମ ସ୍ଥାନ ଅଧିକାର କରିଛନ୍ତି ମଙ୍ଗଳ। ଦ୍ୱିତୀୟ ସ୍ଥାନ ଅଧିକାର କରିଛନ୍ତି ଭୀମ ମାର୍ଣ୍ଡି, କାଳିମାଟି। ଏହାର ପୁରସ୍କାର ବିତରଣ ଏକ, ଦୁଇ, ତିନି। ଆମ ଗେଷ୍ଟ ᱱᱤᱛᱚᱜ ᱫᱚ ᱱᱚᱣᱟ ᱜᱮ ᱱᱟᱦᱟᱜ ᱠᱚ ᱯᱷᱟᱭᱱᱟᱞᱟ᱾ ᱮᱱᱟ ᱢᱟ ᱵᱟᱨ ᱥᱮᱴ ᱠᱚ ᱫᱟᱹᱲ ᱠᱮᱜᱼᱟ᱾ ᱱᱤᱛᱚᱜ ᱫᱚ ᱱᱟᱦᱟᱜ ᱱᱩᱠᱩ ᱯᱷᱟᱭᱱᱟᱞ ᱨᱮ ᱱᱩᱠᱩ ᱠᱚ ᱟᱬᱜᱚᱱᱟ᱾ 200 ᱢᱤᱴᱟᱨ ᱫᱟᱹᱲ ᱨᱮ ᱡᱟᱦᱟᱸ ᱠᱚ ᱦᱚᱠᱫᱟᱨ ᱞᱮᱱᱟ ᱠᱤᱱ, ᱱᱩᱠᱤᱱ ᱵᱟᱵᱟ ᱦᱚᱲ ᱛᱟᱹᱠᱤᱱ᱾ ଏହାର ପୁରସ୍କାର ବିତରଣ କରିଛନ୍ତି ᱱᱚᱣᱟ ᱨᱮᱱᱟᱜ ᱯᱩᱨᱚᱥᱠᱟᱨ ᱫᱚᱠᱚ ᱮᱢ ᱩᱛᱟᱹᱨ ᱟᱹᱠᱤᱱ ᱠᱟᱱᱟ᱾ ହରେ କୃଷ୍ଣ ମଣ୍ଡଳ। ᱥᱟᱶᱛᱮ ᱦᱟᱱᱛᱮ ᱦᱚᱸ ᱪᱟᱹᱞᱩ ᱟᱠᱟᱱᱟ ᱱᱟᱦᱟᱜ ᱯᱷᱟᱭᱱᱟᱞ ᱨᱟᱣᱩᱱᱰ᱾ ଏହାର ପୁରସ୍କାର ବିତରଣ କରିବେ ଜିତରାଜ ସୋରେନ। ᱟᱨ ᱱᱩᱠᱤᱱ ᱵᱟᱵᱟ ᱛᱟᱹᱠᱤᱱ ᱫᱚ ᱯᱷᱟᱥᱴ ᱯᱨᱟᱭᱤᱡᱽ ᱵᱤᱱ ᱧᱟᱢ ᱠᱟᱫᱟ᱾ ᱦᱳᱭ, ᱯᱷᱟᱥᱴ ᱯᱨᱟᱭᱤᱡᱽ᱾ ᱟᱫᱚ ᱧᱩᱛᱩᱢ ᱛᱟᱵᱤᱱ ᱫᱚ? ᱧᱩᱛᱩᱢ ᱫᱚ ᱢᱚᱝᱜᱚᱞ ᱢᱩᱨᱢᱩ ᱛᱟᱹᱞᱤᱧ ᱟᱨ ᱟᱹᱛᱩ ᱫᱚ ᱠᱩᱢᱤᱨᱢᱩᱱᱰᱤ ᱛᱟᱹᱞᱤᱧ᱾ ᱟᱹᱞᱤᱧ ᱱᱚᱝᱠᱟ ᱜᱮ ᱵᱚᱞ ᱠᱚᱦᱚᱸ ᱞᱤᱧ ᱮᱱᱮᱡ ᱵᱟᱲᱟᱭ ᱜᱮᱭᱟ ᱟᱨ ᱥᱮᱛᱟᱜ ᱡᱚᱦᱚᱜ ᱱᱚᱝᱠᱟ ᱜᱮᱞᱤᱧ ᱫᱟᱹᱲᱟ᱾ ᱟᱹᱞᱤᱧ ᱵᱮᱨᱮᱫ ᱮᱱᱠᱷᱟᱱ ᱞᱤᱧ ᱯᱷᱟᱥᱴ, ᱢᱟᱱᱮ, ᱟᱦᱟᱨ ᱥᱮᱫ ᱞᱤᱧ ᱪᱟᱞᱟᱜᱼᱟ, 1 ᱠᱤᱞᱳᱢᱤᱴᱟᱨ ᱞᱤᱧ ᱫᱟᱹᱲᱟ, ᱫᱟᱹᱲᱟᱞᱤᱧ ᱟᱨ ᱛᱟᱨᱯᱚᱨᱮ ᱡᱷᱟᱰᱟ ᱡᱷᱟᱯᱚᱴ ᱠᱟᱛᱮ ᱞᱤᱧ ᱨᱩᱣᱟᱹᱲᱟ᱾ ᱚᱱᱛᱮ ᱢᱟᱲᱟᱝ ᱞᱤᱧ ᱯᱷᱟᱥᱴ ᱞᱤᱧ ᱫᱟᱹᱲᱟ᱾ ᱦᱳᱭ, ᱟᱨ ᱛᱟᱨᱯᱚᱨᱮ ᱠᱟᱹᱢᱤ ᱦᱚᱲᱢᱚ ᱠᱚᱦᱚᱸ ᱵᱮᱥ ᱛᱟᱦᱮᱱᱟ᱾ ᱦᱚᱲᱢᱚ ᱠᱚᱦᱚᱸ ᱵᱮᱥ ᱛᱟᱦᱮᱱᱟ ᱟᱨ ᱢᱟᱱᱮ ᱫᱟᱲᱮ ᱜᱮᱵᱤᱱ ᱵᱩᱡᱷᱟᱹᱣᱟ᱾ ᱦᱳᱭ᱾ ᱦᱮᱞᱛᱷ᱾ ᱟᱨ ᱟᱹᱞᱤᱧ ᱫᱚ ᱥᱟᱨᱟ ᱵᱩᱨᱩ ᱠᱚᱞᱤᱧ ᱪᱟᱞᱟᱜᱼᱟ, ᱡᱮ ᱵᱩᱨᱩ ᱨᱮᱦᱚᱸ ᱫᱟᱹᱲ ᱠᱟᱛᱮ ᱞᱤᱧ ᱨᱟᱠᱟᱵᱼᱟ, ᱰᱟᱺᱜᱩᱣᱟᱹ ᱠᱚᱲᱟ ᱞᱮᱠᱟ ᱜᱮ ᱫᱟᱹᱲ ᱟᱹᱞᱤᱧ᱾ ᱟᱨ ᱰᱟᱺᱜᱩᱣᱟᱹ ᱠᱚᱲᱟ ᱞᱮᱠᱟ ᱨᱟᱴ ᱯᱟᱴ ᱞᱤᱧ ᱫᱟᱹᱲ ᱟᱠᱟᱫ, ᱫᱟᱹᱲ᱾ ᱦᱳᱭ᱾ ᱟᱨ ᱛᱟᱨᱯᱚᱨᱮ ᱱᱚᱜᱼᱚ ᱱᱚᱝᱠᱟ ᱟᱵᱚ ᱵᱟᱵᱚᱱ ᱯᱨᱮᱠᱴᱤᱥ ᱮᱫ ᱠᱷᱟᱹᱛᱤᱨ ᱛᱮᱜᱮ ᱟᱵᱚ ᱫᱚ ᱟᱡᱟᱨ ᱵᱤᱢᱟᱨ ᱧᱟᱢᱮᱫ ᱵᱚᱱᱟ᱾ ᱟᱨ ᱵᱤᱥᱛᱤ ᱯᱷᱟᱨᱟᱢ ᱥᱤᱢ ᱞᱮᱠᱟ ᱞᱟᱯᱟ ᱞᱩᱯᱩ, ᱞᱟᱯᱟ ᱞᱩᱯᱩ ᱟᱵᱚᱱ᱾ ᱟᱫᱚ ᱯᱨᱮᱠᱴᱤᱥ ᱛᱟᱦᱮᱱ ᱠᱷᱟᱱ ᱫᱚ ᱵᱚᱰᱤ, ᱢᱟᱝᱥᱚ ᱯᱮᱥᱤ ᱡᱟᱦᱟᱸ ᱠᱚ ᱢᱮᱱᱟ ᱯᱷᱤᱴᱱᱮᱥ, ᱢᱟᱱᱮ ᱠᱮᱴᱮᱡᱚᱜᱼᱟ, ᱦᱚᱲᱢᱚ ᱠᱚ ᱫᱟᱲᱮ ᱜᱮᱵᱤᱱ ᱵᱩᱡᱷᱟᱹᱣᱟ ᱟᱨ ᱵᱤᱱ ᱫᱟᱹᱲ ᱫᱟᱲᱮᱭᱟᱜᱼᱟ᱾ ᱟᱨ ᱵᱟᱹᱵᱤᱱ ᱫᱟᱹᱲ ᱠᱷᱟᱱ ᱫᱚ ᱞᱟᱯᱟ ᱞᱩᱯᱩ ᱟᱡᱟᱨ ᱵᱤᱢᱟᱨ ᱠᱚ ᱧᱟᱢᱚᱜᱼᱟ᱾ ᱟᱡᱟᱨ ᱵᱤᱢᱟᱨ ᱠᱚ ᱧᱟᱢᱚᱜᱼᱟ᱾ ᱛᱚ ᱟᱹᱰᱤ ᱟᱹᱰᱤ ᱱᱩᱠᱤᱱ ᱵᱟᱵᱟ ᱛᱟᱹᱠᱤᱱ ᱟᱹᱰᱤ ᱟᱹᱰᱤ ᱥᱟᱨᱦᱟᱣ ᱛᱚᱵᱮ ᱟᱹᱞᱤᱧ ᱯᱟᱦᱴᱟ ᱠᱷᱚᱱ᱾ ᱴᱷᱤᱠ ᱜᱮᱭᱟ, ᱢᱟ ᱡᱚᱦᱟᱨ ᱜᱮ᱾ ᱱᱤᱱᱟᱹᱜ ᱨᱮᱜᱮ ᱞᱤᱧ ᱢᱩᱪᱟᱹᱫ ᱠᱮᱜᱼᱟ᱾ ᱧᱩᱛᱩᱢ ᱛᱟᱵᱤᱱ ᱞᱟᱹᱭ ᱧᱚᱜ ᱢᱮ ᱡᱟᱦᱟᱸ᱾ ᱵᱷᱤᱢᱚ ᱢᱟᱨᱟᱱᱰᱤ᱾ ᱟᱨ ᱟᱹᱛᱩ ᱫᱚ ᱚᱠᱟᱨᱮ? ᱟᱹᱛᱩ ᱠᱟᱲᱤᱢᱟᱴᱤ᱾ ᱟᱨ ᱱᱚᱣᱟ ᱫᱟᱹᱲ ᱨᱮ ᱡᱟᱦᱟᱸ ᱞᱮᱠᱟ ᱯᱨᱟᱭᱤᱡᱽ ᱧᱟᱢ ᱠᱮᱜᱼᱟ, ᱢᱟᱲᱟᱝ ᱦᱚᱸ ᱵᱤᱱ ᱫᱟᱹᱲ ᱵᱟᱲᱟᱭ ᱛᱟᱦᱮᱸᱫ? ᱫᱟᱹᱲ ᱵᱟᱲᱟᱭ ᱛᱟᱦᱮᱸᱫ ᱞᱤᱧ, ᱜᱚᱴᱟ ᱜᱮ ᱥᱩᱨ ᱠᱚᱨᱮ ᱜᱚᱴᱟ ᱠᱟᱹᱲᱤ ᱠᱚ ᱠᱷᱟᱹᱞᱤᱧ ᱟᱹᱜᱩ ᱛᱟᱦᱮᱸᱫ᱾ ᱟᱹᱰᱤ ᱠᱚᱲᱟ ᱦᱚᱲ ᱞᱮᱠᱟ ᱵᱤᱱ ᱫᱟᱹᱲ ᱠᱮᱫ ᱫᱚ, ᱨᱟᱴᱯᱟᱴ᱾ ᱦᱳᱭ, ᱠᱟᱹᱴᱤᱡ ᱪᱤᱠᱟᱹ ᱵᱤᱱ ᱚᱱᱠᱟ ᱯᱨᱮᱠᱴᱤᱥ ᱵᱟᱲᱟ ᱧᱚᱜ ᱠᱟᱛᱮ ᱱᱤᱛᱚᱜ ᱠᱟᱹᱴᱤᱡ ᱥᱮᱛᱟᱜ ᱟᱹᱭᱩᱵ ᱞᱤᱧ ᱫᱟᱹᱲ ᱵᱟᱲᱟ ᱧᱚᱜ ᱛᱚ ᱠᱟᱹᱴᱤᱡ᱾ ᱮᱱᱠᱷᱟᱱ ᱦᱚᱲᱢᱚ ᱠᱚᱦᱚᱸ ᱯᱷᱤᱴ ᱛᱟᱦᱮᱱᱟ᱾ ᱯᱷᱤᱴ ᱛᱟᱦᱮᱱᱟ᱾ ᱦᱳᱭ᱾ ᱮᱠᱥᱟᱨᱥᱟᱭᱤᱡᱽ ᱦᱚᱸ ᱦᱳᱭ᱾ ᱦᱚᱸ, ᱟᱹᱰᱤ ᱵᱚᱦᱩᱛ ᱵᱚᱦᱩᱛ᱾ ᱛᱚ ᱱᱩᱠᱤᱱ ᱵᱟᱵᱟ ᱛᱟᱹᱠᱤᱱ ᱱᱟᱜ ᱚᱠᱟ ᱯᱨᱟᱭᱤᱡᱽ ᱵᱤᱱ ᱧᱟᱢ ᱠᱮᱫᱟ? ᱟᱹᱞᱤᱧ ᱥᱮᱠᱮᱱᱰ ᱯᱨᱟᱭᱤᱡᱽ ᱱᱟᱜ᱾ ᱥᱮᱠᱮᱱᱰ ᱯᱨᱟᱭᱤᱡᱽ ᱠᱤᱱ ᱧᱟᱢ ᱠᱮᱫᱟ᱾ ᱟᱨ ᱟᱹᱰᱤ ᱟᱹᱰᱤ ᱥᱟᱨᱦᱟᱣ ᱛᱚᱵᱮ ᱟᱹᱞᱤᱧ ᱯᱟᱦᱴᱟ ᱥᱮᱫ ᱠᱷᱚᱱ᱾ ᱚᱠᱟ ᱨᱤᱱᱤᱡ ᱠᱟᱱᱟ, ᱪᱮᱫ ᱞᱮᱠᱟ ᱨᱟᱹᱥᱠᱟᱹ ᱠᱟᱱᱟ ᱵᱩᱡᱷᱟᱹᱣ? ᱧᱮᱞ ᱟᱵᱚᱱ ᱚᱠᱚᱭ ᱠᱚ ᱫᱟᱲᱮ ᱠᱟᱱᱟ᱾ ᱟᱹᱰᱤ ᱡᱳᱨᱥᱳᱨ ᱠᱚ ᱫᱟᱹᱲ ᱟᱠᱟᱫᱼᱟ᱾ ᱚᱝᱠᱤᱠᱟ ᱞᱳᱦᱟᱨ ᱟᱥᱱᱟ᱾ ᱱᱤᱭᱟᱹ ᱫᱚ ᱦᱩᱭ ᱠᱟᱱᱟ ᱟᱨ ᱢᱤᱫ ᱞᱟᱥᱴ ᱨᱟᱣᱩᱱᱰ᱾ ᱱᱤᱛᱚᱜ ᱢᱩᱪᱟᱹᱫ ᱨᱟᱣᱩᱱᱰ ᱠᱟᱱᱟ, ᱧᱮᱞ ᱟᱵᱚᱱ᱾ ଲକ୍ଷ୍ମୀ ଆସନା, ଯଦି ଆପଣମାନେ ଥିବେ, ଅତି ଶୀଘ୍ର ବାସ୍, ଟ୍ରଫି ଭିତରକୁ ପଳେଇ ଯାଅ। ᱟᱨ ᱱᱤᱛᱚᱜ ᱠᱷᱮᱞ ᱫᱚ ᱦᱩᱭᱩᱜ ᱠᱟᱱᱟ ᱱᱟᱦᱟᱜ ᱵᱚᱛᱚᱞ ᱨᱮ ᱫᱟᱜ ᱯᱮᱨᱮᱡ᱾ ᱫᱟᱜ ᱚᱱᱟ ᱨᱮ ᱢᱮᱱᱟᱜ ᱴᱷᱤᱠᱟ, ᱚᱸᱰᱮ ᱠᱷᱚᱱ ᱱᱟᱦᱟᱜ ᱠᱚ ᱯᱮᱨᱮᱡᱟ, ᱵᱚᱛᱚᱞ ᱱᱚᱣᱟ ᱥᱟᱭᱤᱰ ᱨᱮ ᱢᱮᱱᱟᱜᱼᱟ᱾ ᱛᱚ ᱚᱸᱰᱮ ᱦᱚᱸᱵᱚᱱ ᱪᱟᱞᱟᱜ ᱠᱟᱱᱟ, ᱢᱟᱲᱟᱝ ᱫᱟᱹᱲ ᱵᱚᱱ ᱧᱮᱞ ᱞᱮᱜᱮ᱾ ᱫᱚᱥᱢᱟ ᱱᱟᱭᱮᱠ ᱥᱟᱞᱚᱭ, ᱡᱩᱫᱤ ᱟᱹᱵᱤᱱ ᱡᱟᱦᱟᱸ ᱨᱮᱵᱤᱱ ᱛᱟᱦᱮᱱᱟ, ᱮᱱᱠᱷᱟᱱ ᱟᱨᱟᱢ ᱛᱮ ᱥᱟᱵ ᱢᱟ, ᱡᱟᱦᱟᱸᱭ ᱵᱚᱱ ᱯᱟᱲᱟᱜ ᱠᱟᱱᱟ, ᱧᱮᱞ ᱟᱵᱚᱱ᱾ ᱡᱟᱦᱟᱸᱭ ᱯᱟᱲᱟᱜ ᱱᱚᱛᱮ ᱦᱤᱡᱩᱜᱼᱟ, ᱡᱟᱦᱟᱸᱭ ᱵᱟᱭ ᱯᱟᱲᱟᱣ ᱞᱮᱱ ᱫᱚ ᱦᱟᱸᱜ ᱚᱰᱚᱠᱚᱜᱼᱟᱭ᱾ ᱛᱤᱱᱟᱹᱜ ᱜᱮ ᱡᱚᱜᱟᱣ ᱞᱮᱱ ᱨᱮᱦᱚᱸ ᱟᱹᱰᱤ ᱰᱷᱮᱨ ᱡᱚᱜᱟᱣ ᱟᱠᱟᱫ᱾ ᱚᱱᱠᱟ ᱫᱚ ᱵᱟᱝᱟ, ᱚᱱᱠᱟ ᱫᱚ ᱵᱟᱝᱜᱮ, ᱚᱱᱠᱟ ᱫᱚ ᱵᱟᱝᱟ᱾ ᱡᱟᱦᱟᱸᱭ ᱯᱮᱨᱮᱡ ᱠᱮᱜᱼᱟ ᱩᱱᱤ ᱢᱤᱫ ᱫᱷᱟᱣ ᱫᱟᱹᱲ ᱟᱹᱪᱩᱨᱚᱜᱼᱟ᱾ ᱱᱚᱰᱮ ᱫᱚ ᱵᱟᱭ ᱴᱷᱤᱠᱟᱹᱜᱼᱟ ᱱᱟᱦᱟᱜ᱾ ᱯᱮᱨᱮᱡ ᱠᱮᱜᱼᱟ ᱢᱟᱱᱮ ᱢᱤᱫ ᱫᱷᱟᱣ ᱟᱹᱪᱩᱨ ᱠᱟᱛᱮ ᱱᱚᱰᱮ ᱟᱹᱜᱩᱭᱟᱭ᱾ ᱟᱵᱚᱭᱤᱡ ᱠᱚ ᱚᱸᱰᱮ ᱡᱟᱭᱜᱟ ᱫᱚ ᱟᱲᱟᱜ ᱠᱚᱯᱮ᱾ ᱟᱜᱟᱢ ᱧᱩᱛᱟᱹᱛ ᱮᱱᱟ᱾ ᱪᱮᱭᱟᱨ ᱨᱮᱫᱚ 50 ᱴᱟᱠᱟ ᱟᱨ ᱚᱛ ᱨᱮᱫᱚ 20 ᱴᱟᱠᱟ᱾ ᱪᱮᱭᱟᱨ ᱨᱮᱫᱚ 50 ᱴᱟᱠᱟ, ᱚᱛ ᱨᱮᱫᱚ 20 ᱴᱟᱠᱟ᱾ ᱡᱟᱦᱟᱸᱭ ᱧᱮᱧᱮᱞᱤᱭᱟᱹ ᱵᱚᱭᱦᱟ ᱠᱚ, ᱚᱛ ᱨᱮᱫᱚ 20 ᱴᱟᱠᱟ, ᱪᱮᱭᱟᱨ ᱫᱚ 50 ᱴᱟᱠᱟ ᱥᱩᱢᱩᱝ᱾ ᱡᱟᱹᱥᱛᱤ ᱫᱚ ᱵᱟᱝ, ᱪᱮᱭᱟᱨ ᱫᱚ 50 ᱴᱟᱠᱟ ᱥᱩᱢᱩᱝ᱾ ᱛᱮᱦᱮᱧ ᱧᱤᱫᱟᱹ ᱟᱵᱚᱭᱤᱡ ᱠᱚ ᱚᱸᱰᱮ ᱡᱟᱭᱜᱟ ᱫᱚ ᱟᱲᱟᱜ ᱠᱚᱯᱮ᱾ ᱯᱮᱨᱮᱡ ᱠᱟᱛᱮ ᱢᱤᱫ ᱫᱷᱟᱣ ᱠᱚ ᱨᱟᱣᱩᱱᱰᱚᱜᱼᱟ, ᱟᱹᱪᱩᱨᱚᱜᱼᱟ ᱠᱚ᱾ ᱱᱚᱰᱮ ᱟᱵᱚ ᱱᱚᱛᱮ ᱜᱮ ᱥᱩᱱ᱾ ᱟᱜᱟᱢ ᱧᱩᱛᱟᱹᱛ ᱮᱱᱟ᱾ ᱡᱟᱦᱟᱸ ᱥᱮᱫ ᱛᱮᱠᱚ ᱥᱩᱨᱟ, ᱱᱚᱣᱟ ᱥᱟᱹᱜᱟᱹᱭ ᱥᱟᱵᱟᱭᱮᱱᱟ᱾ ᱟᱜᱟᱢ ᱧᱩᱛᱟᱹᱛ ᱮᱱᱟ᱾ ᱪᱮᱭᱟᱨ ᱨᱮᱫᱚ 50 ᱴᱟᱠᱟ᱾ ᱡᱟᱦᱟᱸ ᱥᱮᱫ ᱨᱮᱜᱮ ᱟᱹᱪᱩᱨᱚᱜ ᱢᱟᱭ, ᱢᱤᱫ ᱫᱷᱟᱣ ᱟᱹᱪᱩᱨᱚᱜ ᱢᱟᱭ, ᱱᱚᱰᱮ ᱟᱹᱜᱩᱭᱟᱭ, ᱫᱩᱨᱜᱟᱹ ᱵᱟᱹᱵᱩ᱾ ᱚᱛ ᱨᱮᱫᱚ 20 ᱴᱟᱠᱟ ᱥᱩᱢᱩᱝ᱾ ᱢᱤᱫᱴᱟᱝ ᱮ ᱯᱮᱨᱮᱡ ᱟᱠᱟᱫ, ᱟᱹᱰᱤ ᱨᱟᱹᱥᱠᱟᱹ, ᱟᱹᱰᱤ ᱞᱟᱜᱮ ᱯᱮᱨᱮᱡ ᱟᱠᱟᱫ, ᱫᱟᱹᱲ ᱟᱠᱟᱫ, ᱧᱮᱞᱮ ᱢᱟ᱾ ᱟᱨ ᱚᱱᱠᱟ ᱜᱮ ᱥᱮᱠᱮᱱᱰ ᱦᱚᱸᱠᱚ ᱦᱤᱡᱩᱜ ᱠᱟᱱᱟᱭ᱾ ᱟᱹᱰᱤ ᱞᱟᱜᱮ ᱯᱮᱨᱮᱡ ᱟᱠᱟᱫᱟᱭ, ᱫᱟᱹᱲ ᱠᱟᱛᱮ ᱟᱹᱜᱩ ᱠᱮᱜᱼᱟᱭ᱾ ᱥᱮᱠᱮᱱᱰ ᱵᱚᱱ ᱧᱮᱞᱮ ᱠᱟᱱᱟ, ᱚᱠᱚᱭ ᱦᱟᱛᱟᱣ ᱫᱟᱲᱮᱭᱟᱜ ᱠᱟᱱᱟ᱾ ᱯᱮᱨᱮᱡ ᱛᱟᱭ᱾ ᱛᱚᱵᱮ ᱱᱚᱣᱟ ᱡᱟᱦᱟᱸ ᱵᱚᱛᱚᱞ ᱨᱮ ᱫᱟᱜ ᱯᱮᱨᱮᱡ, ᱚᱱᱟ ᱨᱮᱱᱟᱜ ᱱᱩᱠᱤᱱ ᱫᱚ, ᱟᱹᱵᱤᱱ ᱫᱚ ᱚᱠᱟ ᱥᱮᱠᱮᱱᱰ ᱪᱮ ᱯᱷᱟᱥᱴ ᱠᱟᱱᱟ ᱵᱤᱱ? ᱥᱮᱠᱮᱱᱰ᱾ ᱟᱨ ᱟᱹᱛᱩ ᱫᱚ ᱛᱟᱹᱵᱤᱱ ᱚᱠᱟᱨᱮ? ᱟᱹᱛᱩ ᱟᱨ ᱧᱩᱛᱩᱢ, ᱧᱩᱛᱩᱢ ᱛᱟᱹᱵᱤᱱ ᱟᱹᱵᱤᱱᱟᱜ? ᱱᱩᱱᱤ ᱥᱩᱱᱰᱤ᱾ ᱟᱨ ᱟᱹᱛᱩ ᱫᱚ? ᱦᱟᱛᱮ ᱪᱤᱨᱩᱰᱤ᱾ ᱟᱨ ᱢᱟᱲᱟᱝ ᱚᱱᱠᱟ ᱵᱤᱱ ᱯᱟᱨᱴᱤᱥᱤᱯᱮᱴ ᱵᱟᱲᱟ ᱟᱠᱟᱫ ᱪᱮ ᱵᱟᱝ ᱥᱯᱳᱨᱴ ᱠᱚᱨᱮ? ᱱᱚᱸᱰᱮ ᱜᱮ ᱥᱮᱠᱮᱱᱰ ᱯᱷᱟᱥᱴ ᱞᱤᱧ ᱤᱫᱤ ᱟᱠᱟᱫ᱾ ᱟᱪᱪᱷᱟ᱾ ᱟᱨ ᱚᱱᱟ ᱢᱟᱲᱟᱝ ᱠᱚ ᱚᱠᱟ ᱠᱚᱨᱮ ᱡᱟᱦᱟᱱᱟᱜ ᱠᱚᱨᱮ ᱵᱤᱱ? ᱦᱟᱛᱤᱭᱟ ᱥᱯᱳᱨᱴ ᱨᱮᱞᱤᱧ ᱤᱫᱤ ᱟᱠᱟᱫ, ᱯᱷᱟᱥᱴ, ᱯᱷᱟᱥᱴ ᱜᱮ᱾ ᱚ᱾ ᱟᱨ ᱱᱚᱣᱟ ᱨᱮᱫᱚ ᱱᱟᱜ ᱥᱮᱠᱮᱱᱰ ᱵᱤᱱ ᱧᱟᱢ ᱟᱠᱟᱫᱼᱟ? ᱵᱟᱝ ᱜᱮ, ᱵᱟᱱᱟᱨ ᱢᱮᱡᱤᱠ ᱮᱱᱰ ᱪᱮᱭᱟᱨ ᱨᱮᱦᱚᱸ ᱯᱷᱟᱥᱴ ᱜᱮ ᱟᱨ ᱤᱭᱟᱹ ᱨᱮ᱾ ᱟᱨ ᱮᱠᱞᱟ ᱜᱮᱵᱤᱱ ᱦᱮᱡ ᱟᱠᱟᱱᱟ ᱪᱮ ᱟᱨ ᱵᱟᱝ ᱜᱮ, ᱦᱮᱡ ᱟᱠᱟᱱᱟ ᱠᱚ᱾ ᱡᱚᱛᱚ ᱦᱚᱲ ᱜᱮᱠᱚ ᱦᱮᱡ ᱟᱠᱟᱱᱟ᱾ ᱛᱚ ᱴᱷᱤᱠ ᱜᱮᱭᱟ, ᱛᱚᱵᱮ ᱟᱹᱵᱤᱱ ᱦᱚᱸ ᱟᱹᱰᱤ ᱟᱹᱰᱤ ᱥᱟᱨᱦᱟᱣ ᱛᱚᱵᱮ ᱟᱹᱞᱤᱧ ᱯᱟᱦᱴᱟ ᱥᱮᱫ ᱠᱷᱚᱱ᱾ ᱤᱧ ᱫᱟᱹᱭ ᱛᱟᱹᱠᱤᱱ ᱫᱚ ᱱᱟᱦᱟᱜ ᱯᱷᱟᱥᱴ ᱯᱨᱟᱭᱤᱡᱽ ᱵᱤᱱ ᱧᱟᱢ ᱟᱠᱟᱫᱟ᱾ ᱦᱚᱸ, ᱯᱷᱟᱥᱴ ᱯᱨᱟᱭᱤᱡᱽ ᱞᱤᱧ ᱧᱟᱢ ᱟᱠᱟᱫᱟ᱾ ᱟᱨ ᱟᱹᱛᱩ ᱫᱚ ᱚᱠᱟᱨᱮ ᱛᱟᱵᱤᱱ? ᱨᱟᱠᱷᱟᱰᱤ, ᱵᱷᱟᱫᱽᱜᱲᱟ ᱨᱟᱠᱷᱟᱰᱤ᱾ ᱟᱪᱪᱷᱟ, ᱟᱨ ᱢᱟᱲᱟᱝ ᱵᱤᱱ ᱯᱟᱨᱴᱤᱥᱤᱯᱮᱴ ᱵᱟᱲᱟ ᱟᱠᱟᱫ ᱪᱮ ᱵᱟᱝ? ᱦᱚᱸ᱾ ᱡᱟᱦᱟᱱᱟᱜ ᱠᱚᱨᱮ ᱜᱮ ᱱᱚᱣᱟ ᱨᱮ ᱪᱷᱟᱰᱟ ᱠᱟᱛᱮ? ᱡᱟᱦᱟᱱᱟᱜ ᱠᱚᱨᱮ ᱡᱚᱛᱚ ᱴᱷᱤᱞᱤ ᱫᱤᱯᱤᱞ ᱠᱚᱨᱮ, ᱱᱚᱝᱠᱟ ᱨᱚᱴᱮ ᱦᱟᱞᱟᱝ ᱮᱢᱟᱱ ᱛᱮᱢᱟᱱ ᱥᱟᱱᱟᱢ ᱜᱮ ᱚᱱᱠᱟ ᱫᱚ ᱚᱠᱟ ᱠᱚᱨᱮ ᱪᱚ ᱫᱟᱲᱮ, ᱚᱠᱟ ᱠᱚᱨᱮ ᱪᱚ ᱵᱟᱝᱟ, ᱮᱱᱛᱮ ᱨᱮᱦᱚᱸ ᱟᱬᱜᱚ ᱫᱚ ᱦᱩᱭ ᱟᱠᱟᱱ ᱜᱮᱭᱟ᱾ ᱦᱳᱭ, ᱦᱟᱨᱟᱣ ᱫᱟᱲᱮ ᱢᱟ ᱛᱟᱦᱮᱸ ᱠᱚᱜ ᱜᱮᱭᱟ᱾ ᱦᱳᱭ᱾ ᱮᱱᱛᱮ ᱨᱮᱦᱚᱸ ᱡᱩᱫᱤ ᱟᱵᱚᱣᱟᱜ ᱪᱮᱥᱴᱟ ᱛᱟᱦᱮᱸ ᱠᱚᱜᱼᱟ, ᱮᱱᱠᱷᱟᱱ ᱫᱚᱵᱚᱱ ᱢᱤᱫᱴᱟᱝ ᱞᱟᱡᱟᱣ ᱨᱟᱹᱯᱩᱫ ᱞᱟᱹᱜᱤᱫ ᱨᱮᱦᱚᱸ ᱟᱬᱜᱚ ᱯᱟᱲᱟᱜ ᱜᱮᱭᱟ᱾ ᱛᱚ ᱪᱮᱫ ᱞᱮᱠᱟ ᱵᱩᱡᱷᱟᱹᱣ ᱮᱱᱟ? ᱱᱟᱯᱟᱭ, ᱨᱟᱹᱥᱠᱟᱹ ᱜᱮ ᱵᱩᱡᱷᱟᱹᱜ ᱠᱟᱱᱟ᱾ ᱡᱚᱛᱚ ᱥᱮᱨᱢᱟ ᱜᱮ ᱱᱚᱰᱮ ᱠᱷᱚᱱ ᱯᱷᱟᱥᱴ ᱯᱨᱟᱭᱤᱡᱽ ᱤᱫᱤ ᱠᱟᱛᱮ ᱜᱤᱧ ᱪᱟᱞᱟᱣ ᱟᱠᱟᱱᱟ᱾ ᱱᱤᱭᱟᱹ ᱥᱟᱞᱟᱜ ᱯᱩᱱ ᱥᱮᱨᱢᱟ ᱦᱩᱭᱩᱜ ᱠᱟᱱᱟ᱾ ᱟᱨ ᱫᱟᱫᱟ ᱛᱟᱠᱚ ᱫᱚᱠᱚ ᱦᱮᱡ ᱟᱠᱟᱱᱟ ᱪᱮ ᱵᱟᱝᱟ? ᱫᱟᱫᱟ ᱠᱚ ᱪᱮ ᱮᱠᱞᱟ ᱜᱮᱵᱤᱱ ᱦᱮᱡ ᱟᱠᱟᱱᱟ? ᱚᱱᱠᱟ ᱫᱚ ᱮᱠᱞᱟ ᱜᱮᱞᱤᱧ ᱦᱮᱡ ᱟᱠᱟᱱᱟ, ᱩᱱᱠᱩ ᱫᱚ ᱵᱟᱡᱟᱨ ᱠᱚᱨᱮ ᱦᱮᱱᱟᱜ ᱠᱚᱣᱟ᱾ ᱟᱪᱪᱷᱟ, ᱰᱟᱺᱜᱩᱣᱟᱹ ᱜᱮᱭᱟ ᱱᱟᱜ ᱵᱤᱱ? ᱵᱟᱝ᱾ ᱱᱤᱛᱚᱜ ᱢᱩᱪᱟᱹᱫ ᱮᱱᱮᱡ ᱵᱚᱱ ᱫᱚᱦᱚᱭᱟ, ᱪᱤᱠᱟᱹᱛᱮ ᱧᱤᱫᱟᱹ ᱠᱟᱱᱟ, ᱰᱨᱟᱢᱟ ᱠᱚ ᱠᱩᱲᱤ ᱜᱮ, ᱟᱨ ᱩᱱᱠᱩ ᱫᱚ ᱵᱟᱡᱟᱨ ᱠᱚᱨᱮ ᱦᱮᱱᱟᱜ ᱠᱚᱣᱟ ᱥᱮ᱾ ᱮᱱᱠᱷᱟᱱ ᱚᱱᱠᱟ ᱜᱮ ᱜᱟᱛᱮ ᱠᱚ ᱥᱟᱞᱟᱜ ᱦᱮᱡ ᱦᱩᱭ ᱠᱟᱱᱟ, ᱡᱟᱱᱟᱢ ᱚᱲᱟᱜ ᱪᱟᱞᱟᱣ ᱠᱟᱱᱟ᱾ ᱴᱷᱤᱠ ᱜᱮᱭᱟ, ᱛᱚᱵᱮ ᱟᱹᱰᱤ ᱟᱹᱰᱤ ᱥᱟᱨᱦᱟᱣ ᱛᱚᱵᱮ ᱟᱹᱞᱤᱧ ᱯᱟᱦᱴᱟ ᱥᱮᱫ ᱠᱷᱚᱱ᱾ ᱱᱩᱭ ᱫᱚ ᱱᱟᱜ ᱠᱤᱱ ᱦᱩᱭᱩᱜ ᱠᱟᱱᱟ ᱟᱵᱚᱨᱮᱱ ᱠᱞᱟᱥᱢᱮᱴ᱾ ᱟᱨ ᱧᱩᱛᱩᱢ ᱛᱟᱢ ᱞᱟᱹᱭ ᱧᱚᱜ ᱠᱚᱢᱮ ᱛᱟᱞᱟᱝ᱾ ᱟᱥᱢᱟᱱ ᱢᱟᱨᱰᱤ᱾ ᱟᱹᱛᱩ ᱫᱚ? ᱟᱹᱛᱩ ᱫᱚ ᱮᱫᱮᱞᱵᱮᱲᱟ᱾ ᱟᱨ ᱚᱠᱟ ᱨᱮᱵᱚᱱ ᱠᱞᱟᱥᱢᱮᱴ ᱞᱮᱱᱟ ᱚᱱᱟ ᱞᱟᱹᱭ ᱠᱞᱟᱥ ᱫᱚ ᱟᱥᱱᱟ ᱨᱮ᱾ ᱟᱥᱱᱟ ᱨᱮ ᱠᱞᱟᱥ, ᱟᱞᱮᱭᱟᱜ ᱠᱞᱟᱥ ᱫᱚ ᱛᱟᱦᱮᱸ ᱟᱥᱱᱟ ᱨᱮ, ᱥᱠᱩᱞ ᱫᱚ ᱛᱟᱞᱮ᱾ ᱦᱳᱭ᱾ ᱟᱨ ᱚᱸᱰᱮ ᱜᱮ ᱠᱞᱟᱥᱢᱮᱴ ᱞᱮ ᱛᱟᱦᱮᱸ ᱞᱮᱱᱟ᱾ ᱵᱟᱲᱟ ᱠᱟᱛᱮ ᱛᱟᱨᱯᱚᱨᱮ ᱚᱸᱰᱮ ᱠᱷᱚᱱᱟᱜ ᱛᱟᱭᱚᱢ ᱫᱚ ᱡᱮ ᱡᱟᱦᱟᱨ ᱥᱤᱪᱩᱭᱮᱥᱚᱱ ᱧᱮᱞ ᱦᱩᱭᱱᱟ᱾ ᱦᱳᱭ, ᱡᱮ ᱡᱟᱦᱟᱨ᱾ ᱦᱳᱭ, ᱵᱳᱨᱰ ᱮᱢ ᱠᱟᱛᱮ᱾ ᱦᱳᱭ᱾ ᱛᱟᱨᱯᱚᱨᱮ ᱚᱸᱰᱮ ᱠᱷᱚᱱᱟᱜ ᱱᱮᱛᱟᱨ ᱵᱟᱯᱞᱟ ᱠᱟᱱᱟ ᱪᱮ ᱛᱟᱞᱟᱝ ᱵᱟᱝ, ᱚᱱᱟ ᱞᱟᱹᱭ ᱵᱟᱯᱞᱟ ᱠᱟᱹᱱᱟᱹᱧ ᱛᱟᱞᱟᱝ᱾ ᱵᱟᱯᱞᱟ ᱠᱟᱱᱟ᱾ ᱦᱳᱭ᱾ ᱜᱤᱫᱽᱨᱟᱹ ᱠᱚ? ᱜᱤᱫᱽᱨᱟᱹ ᱠᱚ ᱢᱮᱱᱟᱜ ᱠᱚᱣᱟ᱾ ᱟᱪᱪᱷᱟ, ᱟᱹᱰᱤ ᱟᱹᱰᱤ ᱥᱟᱨᱦᱟᱣ ᱛᱚᱵᱮ᱾ ᱦᱳᱭ᱾ ᱟᱨ ᱪᱮᱫ ᱞᱮᱠᱟ ᱦᱟᱺᱰᱤ ᱠᱚ ᱫᱚᱦᱚ ᱠᱟᱱᱟ? ᱦᱟᱺᱰᱤ ᱢᱮᱱᱟᱜᱼᱟ᱾ ᱛᱚᱵᱮ ᱦᱟᱺᱰᱤ ᱧᱩ ᱜᱮ ᱱᱟᱦᱟᱜ ᱵᱚᱱ ᱪᱟᱞᱟᱜᱼᱟ᱾ ᱢᱮᱱᱟᱭᱟ, ᱦᱟᱺᱰᱤ ᱧᱩ ᱥᱮᱱ ᱧᱚᱜᱚᱜ ᱢᱟ ᱛᱟᱵᱚᱱ᱾ ᱤᱫᱤ ᱠᱚᱱᱟᱭ ᱪᱮ ᱵᱟᱝᱟ? ᱢᱮᱱᱟᱭᱟ, ᱢᱮᱱᱟᱭᱟ, ᱵᱟᱹᱦᱩ ᱢᱮᱱᱟᱭᱟ, ᱚᱲᱟᱜ ᱨᱮ ᱢᱮᱱᱟᱜ ᱠᱟᱫᱮᱭᱟ᱾ ᱟᱨ ᱛᱮᱦᱮᱧ ᱪᱮᱫ ᱠᱚ ᱢᱮᱱᱟᱜᱼᱟ ᱱᱚᱰᱮ? ᱚᱱᱟ ᱞᱟᱹᱭ ᱛᱮᱦᱮᱧ ᱢᱮᱱᱟᱜ ᱠᱟᱜᱼᱟ, ᱰᱨᱟᱢᱟ ᱢᱮᱱᱟᱜᱼᱟ, ᱞᱚᱝ ᱰᱨᱟᱢᱟ ᱢᱮᱱᱟᱜᱼᱟ᱾ ᱟᱫᱚ ᱚᱱᱟᱜᱮ ᱧᱮᱞ ᱥᱟᱱᱟᱢ ᱜᱮᱭᱟᱵᱚᱱ ᱡᱚᱛᱚ ᱦᱚᱲ ᱜᱮ᱾ ᱛᱤᱨᱮ ᱮᱦᱚᱵ ᱫᱚ ᱱᱟᱜ ᱛᱤᱨᱮ ᱮᱦᱚᱵᱚᱜᱼᱟ? 10 ᱵᱟᱡᱮ ᱠᱷᱚᱱᱟᱜ ᱮᱦᱚᱵᱚᱜᱼᱟ᱾ ᱴᱷᱤᱠᱟ ᱜᱮ, ᱠᱤᱱᱛᱩ ᱟᱵᱚ ᱫᱚ ᱟᱵᱚ ᱠᱞᱟᱥᱢᱮᱴ ᱠᱟᱱᱟ᱾ ᱦᱳᱭ, ᱟᱹᱰᱤ ᱫᱤᱱ ᱯᱚᱨᱮ ᱞᱟᱝ ᱧᱟᱯᱟᱢ ᱟᱠᱟᱱᱟ᱾ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱪᱤᱠᱟᱹᱭᱟᱢ ᱢᱟ? 10 ᱥᱮᱨᱢᱟ ᱜᱟᱱ ᱯᱚᱨᱮ᱾ ᱟᱹᱰᱤ ᱫᱤᱱ ᱯᱚᱨᱮ᱾ ᱟᱹᱰᱤ ᱥᱮᱨᱢᱟ᱾ ᱦᱳᱭ᱾ ᱛᱚᱵᱮ ᱟᱹᱰᱤ ᱟᱹᱰᱤ ᱥᱟᱨᱦᱟᱣ ᱛᱚᱵᱮ᱾ ᱟᱹᱰᱤ ᱟᱹᱰᱤ ᱥᱟᱨᱦᱟᱣ᱾ ᱠᱚᱦᱚᱸ ᱵᱚᱱ ᱧᱮᱞ ᱠᱮᱜᱼᱟ ᱟᱨ ᱤᱱᱠᱟᱹ ᱫᱷᱟᱨᱟ ᱜᱮᱵᱚᱱ ᱧᱮᱞᱟ᱾ ᱰᱨᱟᱢᱟ ᱠᱚ ᱱᱟᱦᱟᱜ ᱢᱮᱱᱟᱜᱼᱟ ᱧᱤᱫᱟᱹ᱾ ᱟᱨ ᱰᱨᱟᱢᱟ ᱨᱮᱱᱟᱜ ᱧᱩᱛᱩᱢ ᱱᱟᱦᱟᱜ ᱵᱟᱵᱚᱱ ᱵᱟᱰᱟᱭ ᱠᱷᱟᱹᱛᱤᱨ ᱛᱮ ᱵᱟᱹᱧ ᱞᱟᱹᱭ ᱫᱟᱲᱮᱭᱟᱵᱚᱱ ᱠᱟᱱᱟ᱾ ᱛᱚᱵᱮ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱟᱨ ᱯᱟᱴᱤ ᱞᱟᱹᱭ ᱢᱮ ᱛᱟᱞᱟᱝ ᱦᱟᱱᱛᱮ ᱨᱮ᱾ ᱟᱵᱚ ᱚᱠᱥᱚᱭ ᱠᱩᱢᱟᱨ ᱛᱟᱵᱚᱱ᱾ ᱞᱟᱹᱭ ᱧᱚᱜ ᱢᱮ, ᱛᱤᱱᱟᱹᱜ ᱜᱟᱱᱮᱢ ᱧᱮᱞ ᱠᱮᱫ ᱛᱟᱞᱟᱝ? ᱦᱩᱭᱩᱜᱼᱟ ᱯᱟᱞᱮᱱ 4-5ᱴᱤ ᱜᱟᱱ᱾